ᱩᱱᱤᱭᱟᱜ ᱦᱤᱡᱩᱜ ᱨᱮᱭᱟᱜ ᱚᱠᱛᱮ, ᱩᱱᱤᱭᱟᱜ ᱦᱤᱡᱩᱜ ᱨᱮᱭᱟᱜ ᱚᱠᱛᱮ ᱢᱟᱨᱠᱩᱥᱮ ᱚᱞ ᱟᱠᱟᱫ 13 ᱨᱮᱭᱟᱜ 28 ᱠᱷᱚᱱ 32 ᱠᱟᱹᱞᱤ ᱫᱷᱟᱹᱵᱤᱡ ᱵᱚ ᱟᱸᱡᱚᱢᱟ᱾ ᱞᱚᱣᱟ ᱫᱟᱨᱮ ᱠᱷᱚᱱ ᱯᱷᱮᱱ ᱪᱮᱫ ᱡᱚᱝ ᱯᱮ, ᱱᱚᱣᱟ ᱨᱮᱭᱟᱜ ᱰᱟᱹᱨ ᱞᱟᱹᱵᱤᱫ ᱞᱮᱱᱠᱷᱟᱱ ᱟᱨ ᱥᱟᱠᱟᱢ ᱥᱟᱜᱮᱱ ᱞᱮᱱᱠᱷᱟᱱ ᱯᱮ ᱵᱟᱰᱟᱭᱮᱫᱟ ᱡᱮ ᱱᱤᱨᱚᱜ ᱫᱤᱱ ᱫᱚ ᱥᱩᱨ ᱟᱠᱟᱱᱟ᱾ ᱚᱱᱠᱟ ᱜᱮ ᱟᱯᱮ ᱦᱚᱸ ᱛᱤᱥᱚᱜ ᱱᱚᱣᱟ ᱠᱚ ᱦᱩᱭᱩᱜ ᱠᱟᱱ ᱯᱮ ᱧᱮᱞᱟ, ᱩᱱ ᱨᱮᱯᱮ ᱵᱟᱰᱟᱭᱟ ᱡᱮ ᱩᱱᱤ ᱫᱚ ᱥᱩᱨ ᱨᱮ ᱫᱩᱣᱟᱹᱨ ᱴᱷᱮᱱ ᱜᱮ ᱢᱮᱱᱟᱭᱟ᱾ ᱥᱟᱹᱨᱤᱱᱟᱜ ᱜᱤᱧ ᱢᱮᱛᱟᱯᱮ ᱠᱟᱱᱟ, ᱱᱚᱣᱟ ᱡᱩᱜᱽ ᱨᱮᱱ ᱦᱚᱲ ᱠᱚ ᱟᱹᱣᱨᱤ ᱠᱚ ᱯᱟᱨᱚᱢ ᱪᱟᱞᱟᱜ ᱨᱮᱜᱮ ᱱᱚᱣᱟ ᱠᱚ ᱥᱟᱱᱟᱢᱟᱜ ᱫᱚ ᱦᱩᱭᱩᱜᱼᱟ᱾ ᱥᱮᱨᱢᱟ ᱟᱨ ᱚᱛ ᱫᱚ ᱯᱟᱨᱚᱢᱚᱜᱼᱟ, ᱢᱮᱱᱠᱷᱟᱱ ᱤᱧᱟᱜ ᱠᱟᱛᱷᱟ ᱠᱚ ᱫᱚ ᱚᱦᱚ ᱯᱟᱨᱚᱢ ᱞᱮᱱᱟ᱾ ᱚᱱᱟ ᱫᱤᱱ ᱥᱮ ᱜᱷᱩᱲᱤ ᱨᱮᱭᱟᱱ ᱫᱚ ᱵᱟᱵᱟ ᱪᱷᱟᱰᱟ ᱟᱨ ᱚᱠᱚᱭ ᱦᱚᱸ ᱵᱟᱠᱚ ᱵᱟᱰᱟᱭᱟ, ᱥᱮᱨᱢᱟ ᱨᱮᱱ ᱫᱩᱛ ᱠᱚᱦᱚᱸ ᱵᱟᱝ ᱟᱨ ᱦᱚᱯᱚᱱ ᱦᱚᱸ ᱵᱟᱝ᱾